ᱦᱟᱭ ᱦᱮᱞᱳ, ᱥᱟᱱᱟᱢ ᱠᱚ ᱟᱹᱞᱤᱧ ᱯᱟᱦᱴᱟ ᱠᱷᱚᱱ ᱞᱟᱥᱟᱲ ᱜᱚᱰ ᱡᱚᱦᱟᱨ᱾ ᱟᱹᱞᱤᱧ ᱜᱮ ᱵᱚᱱᱮᱱᱫᱨᱚ ᱠᱮ ᱵᱤᱲᱤ ᱵᱟᱹᱵᱩ᱾ ᱟᱵᱚᱱᱟᱜ ᱜᱳᱯᱟᱞ ᱥᱴᱩᱰᱤᱭᱳ ᱯᱨᱳ ᱤᱭᱩᱴᱩᱵᱽ ᱪᱮᱱᱮᱞ ᱨᱮ ᱡᱚᱛᱚ ᱦᱚᱲᱟᱜ ᱥᱟᱹᱜᱩᱱ ᱫᱟᱨᱟᱢ ᱢᱮᱱᱟᱜᱼᱟ᱾ ᱟᱨᱦᱚᱸ ᱚᱱᱠᱟᱜᱮ ᱟᱹᱰᱤ ᱞᱟᱦᱟ ᱫᱤᱱ ᱯᱚᱨ ᱟᱨ ᱢᱤᱫᱴᱮᱱ ᱵᱷᱤᱰᱤᱭᱳ ᱟᱹᱜᱩ ᱠᱟᱛᱮ ᱞᱤᱧ ᱦᱮᱡ ᱮᱱᱟ ᱱᱤᱡ᱾ ᱢᱮᱱᱠᱷᱟᱱ ᱱᱚᱣᱟ ᱵᱷᱤᱰᱤᱭᱳ ᱫᱚ ᱢᱟᱲᱟᱝ ᱨᱮ ᱟᱯᱞᱳᱰ ᱨᱮᱭᱟᱜ ᱛᱟᱦᱮᱸ ᱠᱟᱱᱟ ᱱᱤᱡ, ᱢᱮᱱᱠᱷᱟᱱ ᱠᱤᱪᱷᱩ ᱜᱟᱱ ᱚᱥᱩᱵᱤᱫᱷᱟ ᱛᱟᱦᱮᱸ ᱠᱟᱱᱟ, ᱚᱱᱟ ᱠᱷᱟᱹᱛᱤᱨ ᱵᱟᱹᱞᱤᱧ ᱟᱯᱞᱳᱰ ᱫᱟᱲᱮ ᱟᱠᱟᱫᱼᱟ᱾ ᱟᱹᱰᱤ ᱡᱷᱟᱠᱟᱥ, ᱟᱹᱰᱤ ᱯᱷᱟᱱᱴᱟᱥᱴᱤᱠ ᱵᱷᱤᱰᱤᱭᱳ ᱠᱟᱱᱟ ᱱᱤᱡ, ᱱᱟᱯᱟᱭ ᱱᱤᱡ᱾ ᱟᱯᱮ ᱴᱷᱮᱱ ᱤᱠᱟᱹ ᱞᱤᱧ ᱠᱷᱚᱡᱚᱜ ᱠᱟᱱᱟ ᱡᱮ ᱱᱚᱣᱟ ᱵᱷᱤᱰᱤᱭᱳ ᱠᱤᱪᱷᱤ ᱢᱟᱱᱮ ᱟᱹᱰᱤ ᱞᱮᱴ ᱯᱚᱨ ᱞᱤᱧ ᱟᱯᱞᱳᱰᱮᱜᱼᱟ᱾ ᱧᱮᱞ ᱛᱟᱵᱚᱱ ᱯᱮ ᱟᱨ ᱟᱹᱰᱤ ᱵᱮᱥ ᱵᱩᱡᱷᱟᱹᱜᱼᱟ ᱟᱹᱞᱤᱧ ᱟᱥᱟᱭᱮᱫᱼᱟ ᱞᱤᱧ᱾ ᱟᱨ ᱡᱟᱦᱟᱸᱭ ᱠᱚ ᱡᱩᱫᱤ ᱟᱵᱚ ᱱᱚᱣᱟ ᱜᱳᱯᱟᱞ ᱥᱴᱩᱰᱤᱭᱳ ᱯᱨᱳ ᱤᱭᱩᱴᱩᱵᱽ ᱪᱮᱱᱮᱞ ᱨᱮ ᱱᱟᱣᱟ ᱯᱮ ᱦᱤᱡᱩᱜ ᱠᱟᱱ ᱛᱟᱵᱚᱱᱟ, ᱟᱹᱞᱤᱧᱟᱜ ᱪᱮᱱᱮᱞ, ᱚᱱᱟ ᱫᱚ ᱟᱹᱞᱤᱧᱟᱜ ᱪᱮᱱᱮᱞ ᱠᱟᱱᱟ᱾ ᱟᱹᱞᱤᱧᱟᱜ ᱪᱮᱱᱮᱞ ᱥᱟᱵᱥᱠᱨᱟᱭᱤᱵ ᱯᱮ, ᱟᱹᱞᱤᱧ ᱡᱮᱢᱚᱱ ᱵᱮᱥ ᱵᱮᱥ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱟᱯᱮᱧ ᱫᱮᱠᱷᱟᱣ ᱟᱯᱮᱭᱟ, ᱟᱯᱮ ᱴᱷᱮᱱ ᱚᱱᱟ ᱱᱳᱴᱤᱯᱷᱤᱠᱮᱥᱚᱱ ᱥᱮᱴᱮᱨᱚᱜᱼᱟ, ᱟᱯᱮ ᱞᱟᱜᱮ ᱯᱮ ᱧᱮᱞ ᱫᱟᱲᱮᱭᱟᱜᱼᱟ, ᱯᱳᱭᱞᱳ ᱞᱟᱦᱟ ᱨᱮᱯᱮ ᱧᱮᱞ ᱫᱟᱲᱮᱭᱟᱜᱼᱟ, ᱦᱮᱸ ᱥᱮ? ᱚᱱᱟ ᱤᱫᱤ ᱠᱟᱛᱮ, ᱴᱷᱤᱠ ᱜᱮᱭᱟ, ᱢᱟ ᱛᱚᱵᱮ ᱠᱷᱟᱱ ᱵᱷᱤᱰᱤᱭᱳ ᱵᱚᱱ ᱮᱛᱚᱦᱚᱵ ᱞᱮᱜᱮ᱾ ᱴᱷᱤᱠ ᱜᱮᱭᱟ, ᱧᱮᱞᱟᱵᱚᱱ᱾ ᱴᱷᱤᱠ ᱜᱮᱭᱟ, ᱦᱮᱸ ᱥᱮ? ᱢᱟ ᱛᱚᱵᱮ᱾ ᱦᱮᱞᱳ ᱵᱚᱭᱦᱟ ᱢᱤᱥᱤ ᱠᱚ, ᱟᱞᱮ ᱱᱤᱛᱚᱜ ᱯᱤᱠᱱᱤᱠ ᱞᱮ ᱪᱟᱞᱟᱜ ᱠᱟᱱᱟ᱾ ᱱᱚᱣᱟ ᱨᱳᱰ ᱫᱚ ᱱᱟᱦᱟᱜ ᱟᱵᱚ ᱠᱚᱞᱟᱵᱟᱲᱤᱭᱟᱹ ᱥᱮᱫ ᱠᱷᱚᱱ ᱦᱟᱱᱛᱮ ᱡᱷᱟᱠᱩᱞᱤᱭᱟᱹ ᱵᱟᱝ ᱪᱟᱞᱟᱣ ᱠᱟᱱᱟ ᱱᱤᱡ, ᱚᱱᱟ ᱨᱳᱰ ᱛᱮ ᱪᱟᱞᱟᱜ ᱠᱟᱱᱟ ᱱᱤᱡ᱾ ᱰᱮᱨᱟ ᱰᱩᱝᱨᱤ ᱱᱟᱦᱟᱜ ᱯᱤᱠᱱᱤᱠ ᱯᱞᱮᱥ ᱢᱤᱫᱴᱤᱡ ᱢᱮᱱᱟᱜ ᱟᱠᱟᱫ ᱱᱤᱡ, ᱚᱱᱟ ᱡᱟᱭᱜᱟ ᱞᱮ ᱪᱟᱞᱟᱜ ᱠᱟᱱᱟ᱾ ᱛᱚᱵᱮ ᱚᱱᱟ ᱦᱚᱨᱤᱧ ᱩᱫᱩᱜ ᱟᱯᱮ ᱠᱟᱱ ᱛᱟᱵᱚᱱᱟ, ᱚᱠᱟ ᱠᱷᱚᱱ ᱚᱠᱟᱨᱮ ᱪᱮᱫ ᱪᱤᱠᱟᱹ ᱦᱩᱭᱩᱜᱼᱟ ᱱᱤᱡ, ᱚᱠᱟ ᱥᱮᱫ ᱪᱟᱞᱟᱣ ᱦᱩᱭᱩᱜᱼᱟ ᱱᱤᱡ᱾ ᱴᱷᱤᱠ ᱜᱮᱭᱟ᱾ ᱟᱪᱪᱷᱟ, ᱟᱵᱚ ᱞᱮᱯᱷᱴ ᱥᱟᱭᱤᱰ ᱨᱮ ᱢᱤᱫᱴᱤᱡ ᱤᱭᱟᱹ ᱛᱟᱦᱮᱱᱟ ᱱᱤᱡ, ᱪᱮᱫ ᱠᱚ ᱢᱮᱛᱟᱜᱼᱟ, ᱥᱩᱠᱟᱹᱯᱩᱞᱤ ᱰᱷᱟᱵᱟ, ᱠᱤᱪᱷᱤ ᱢᱟᱲᱟᱝ ᱨᱮ ᱛᱟᱦᱮᱱᱟ ᱯᱮᱴᱨᱳᱞ ᱯᱟᱢᱯ᱾ ᱚᱱᱟ ᱰᱷᱟᱵᱟ ᱠᱷᱚᱱ ᱥᱤᱫᱷᱟᱹ ᱨᱟᱭᱤᱴ ᱴᱟᱨᱱ ᱢᱤᱫᱴᱤᱡ ᱢᱮᱱᱟᱜᱼᱟ, ᱚᱱᱟ ᱠᱷᱚᱱ ᱨᱟᱭᱤᱴ ᱥᱮᱫ ᱵᱚ ᱩᱴᱷᱟᱹᱜᱼᱟ ᱱᱤᱡ, ᱥᱤᱫᱷᱟᱹ ᱟᱵᱚ ᱰᱮᱨᱟ ᱰᱩᱝᱨᱤ ᱚᱱᱟ ᱯᱞᱮᱥ ᱛᱮᱵᱚᱱ ᱥᱮᱴᱮᱨ ᱫᱟᱲᱮᱭᱟᱜᱼᱟ, ᱯᱤᱠᱱᱤᱠ ᱯᱞᱮᱥ ᱛᱮ᱾ ᱚᱸᱰᱮ ᱱᱤᱱᱟᱹᱝ ᱯᱷᱮᱥᱤᱞᱤᱴᱤ ᱢᱮᱱᱟᱜᱼᱟ ᱱᱤᱡ, ᱡᱮ ᱚᱸᱰᱮ ᱡᱚᱛᱚᱣᱟᱜ ᱯᱷᱨᱤ ᱛᱮ, ᱯᱩᱨᱟᱹ ᱟᱨᱟᱢ ᱥᱮ, ᱯᱩᱨᱟᱹ ᱯᱷᱟᱸᱠᱟ ᱡᱟᱭᱜᱟ ᱠᱟᱱᱟ᱾ ᱡᱷᱟᱠᱟᱥ, ᱦᱚᱲ ᱠᱚ ᱯᱩᱨᱟᱹ ᱮᱵᱮᱞᱮᱵᱮᱞ ᱠᱚ ᱦᱤᱡᱩᱜ ᱠᱟᱱᱟ ᱱᱤᱡ᱾ ᱡᱟᱦᱟᱸᱭ ᱠᱚ ᱡᱩᱫᱤ ᱦᱤᱡᱩᱜ ᱨᱮᱭᱟᱜ ᱢᱮᱱᱟᱜ ᱛᱟᱵᱚᱱᱟ ᱱᱤᱡ, ᱚᱱᱟ ᱡᱟᱭᱜᱟ ᱨᱮ ᱯᱤᱠᱱᱤᱠ ᱫᱟᱲᱮᱭᱟᱜᱼᱟ ᱵᱚᱱ᱾ ᱵᱮᱥᱤᱠᱟᱞᱤ ᱚᱸᱰᱮ ᱫᱚ ᱚᱱᱮ ᱱᱟᱣᱟ ᱥᱮᱨᱢᱟ, ᱡᱟᱦᱟᱱᱟᱜ ᱤᱝᱨᱮᱡᱤ ᱱᱟᱣᱟ ᱥᱮᱨᱢᱟ 1 ᱛᱟᱹᱨᱤᱠᱷ ᱟᱨ ᱰᱤᱥᱮᱢᱵᱚᱨ 25 ᱛᱟᱹᱨᱤᱠᱷ ᱵᱤᱥᱛᱤ ᱚᱸᱰᱮ ᱜᱮᱫᱟᱨᱤᱝ ᱦᱩᱭᱩᱜᱼᱟ ᱱᱤᱡ᱾ ᱚᱱᱟ ᱠᱷᱟᱹᱛᱤᱨ ᱡᱟᱦᱟᱸᱭ ᱡᱩᱫᱤ ᱦᱤᱡᱩᱜ ᱨᱮᱭᱟᱜ ᱢᱮᱱᱟᱜ ᱛᱟᱵᱚᱱᱟ, ᱚᱸᱰᱮ ᱡᱟᱭᱜᱟ ᱯᱮ ᱦᱮᱡ ᱫᱟᱲᱮᱭᱟᱜᱼᱟ ᱱᱤᱡ᱾ ᱴᱷᱤᱠ ᱜᱮᱭᱟ, ᱚᱱᱟ ᱢᱤᱫᱴᱮᱱ ᱦᱚᱨ ᱜᱮ ᱦᱮᱡ ᱟᱠᱟᱱᱟ ᱱᱤᱡ, ᱚᱱᱟ ᱨᱟᱭᱤᱴ ᱠᱷᱚᱱ ᱫᱚ᱾ ᱤᱱᱟᱹ ᱛᱮᱜᱮ ᱯᱮ ᱦᱤᱡᱩᱜᱼᱟ ᱱᱤᱡ, ᱠᱟᱹᱡᱩ ᱵᱟᱜᱟᱱ ᱧᱟᱢᱚᱜᱼᱟ, ᱠᱟᱹᱡᱩ ᱵᱟᱜᱟᱱ ᱫᱷᱟᱨᱮ ᱫᱷᱟᱨᱮ ᱛᱮᱯᱮ ᱪᱟᱞᱟᱜᱼᱟ, ᱴᱷᱤᱠ ᱯᱩᱨᱟᱹ ᱚᱱᱟ ᱡᱟᱭᱜᱟ ᱯᱮ ᱥᱮᱴᱮᱨᱚᱜ ᱛᱟᱵᱚᱱᱟ, ᱦᱮᱸ ᱥᱮ? ᱴᱷᱤᱠ ᱜᱮᱭᱟ, ᱛᱚᱵᱮ ᱚᱱᱟ ᱡᱟᱭᱜᱟ ᱞᱮ ᱥᱮᱴᱮᱨᱚᱜ ᱠᱟᱱᱟ᱾ ᱱᱟᱣᱟ ᱞᱮᱠᱟ ᱡᱚᱛᱚ ᱦᱚᱲ ᱜᱮᱵᱚᱱ ᱨᱟᱹᱥᱠᱟᱹᱭ ᱢᱟ, ᱡᱚᱛᱚ ᱦᱚᱲ ᱜᱮᱵᱚᱱ ᱮᱱᱡᱚᱭ ᱢᱟ, ᱵᱮᱥ ᱵᱚᱱ ᱛᱟᱦᱮᱱ ᱢᱟ ᱡᱚᱛᱚ ᱦᱚᱲ᱾ ᱱᱚᱣᱟ ᱨᱮᱱᱟᱜ ᱠᱩᱢᱟᱹᱝ ᱞᱟᱹᱭ ᱠᱮᱫ ᱛᱟᱵᱚᱱᱟ᱾ ᱡᱮᱢᱚᱱ ᱚᱱᱟ ᱡᱮᱦᱮᱛᱩ ᱚᱱᱮ ᱥᱟᱱᱛᱤ ᱦᱚᱸ ᱦᱮᱡ ᱟᱠᱟᱱᱟ ᱠᱚ ᱟᱵᱚᱨᱮᱱ ᱴᱩᱨᱤᱥᱴ ᱠᱚᱠᱚ ᱦᱮᱡ ᱟᱠᱟᱱᱟ, ᱧᱮᱧᱮᱞᱤᱭᱟᱹ ᱦᱚᱸ, ᱵᱚᱭᱦᱟ ᱠᱚ, ᱵᱚᱭᱦᱟ ᱢᱤᱥᱤ ᱠᱚ ᱱᱚᱰᱮ ᱛᱟᱠᱚ ᱜᱟᱹᱰᱤ ᱠᱚ ᱛᱤᱸᱜᱩ ᱟᱠᱟᱱᱟ ᱱᱚᱛᱮ ᱨᱮ᱾ ᱟᱞᱮ ᱦᱚᱸ ᱯᱨᱟᱭ ᱥᱮᱴᱮᱨ ᱪᱮᱛᱟᱱ ᱨᱮ ᱢᱮᱱᱟᱜ ᱞᱮᱭᱟ ᱱᱟᱦᱟᱜ᱾ ᱦᱮᱸ, ᱪᱟᱞᱟᱜ ᱠᱟᱱ ᱜᱮᱭᱟ, ᱪᱟᱞᱟᱜ ᱠᱟᱱ ᱜᱮᱭᱟ᱾ ᱱᱚᱛᱮ ᱠᱚ ᱦᱮᱡ ᱟᱠᱟᱱᱟ ᱛᱮᱦᱮᱧ ᱢᱟ ᱜᱚᱢᱠᱮ ᱠᱚ᱾ ᱱᱚᱛᱮ ᱫᱚ ᱤᱧ ᱩᱱᱟᱹᱜ ᱫᱚ ᱵᱟᱹᱧ ᱧᱮᱞ ᱟᱠᱟᱫ ᱠᱚᱣᱟ᱾ ᱤᱧ ᱦᱚᱸ ᱱᱚᱛᱮ ᱵᱟᱹᱧ, ᱚᱠᱚᱭ ᱫᱚ ᱪᱮᱫ ᱫᱚᱨᱠᱟᱨᱮᱢ ᱦᱤᱡᱩᱜᱼᱟ ᱱᱚᱛᱮ ᱫᱚ? ᱜᱚᱢᱠᱮ ᱫᱚ ᱧᱮᱞ ᱟᱠᱟᱫ ᱜᱮᱭᱟ ᱠᱚ᱾ ᱪᱮᱫ ᱫᱚᱨᱠᱟᱨᱮᱢ ᱦᱤᱡᱩᱜᱼᱟ? ᱯᱨᱟᱭ ᱱᱟᱦᱟᱜ ᱞᱮ ᱥᱮᱴᱮᱨ ᱫᱟᱲᱮᱭᱟᱜ ᱛᱟᱵᱚᱱᱟ, ᱦᱮᱸ ᱥᱮ? ᱧᱮᱞ ᱛᱟᱵᱚᱱ ᱯᱮ᱾ ᱟᱫᱚ ᱞᱟᱥᱴ ᱨᱮ? ᱱᱚᱣᱟ ᱫᱚ ᱱᱟᱦᱟᱜ ᱮᱱᱴᱨᱤ ᱯᱚᱭᱮᱱᱴ ᱠᱟᱱᱟ ᱱᱟᱦᱟᱜ᱾ ᱮᱱᱴᱨᱤ ᱯᱚᱭᱮᱱᱴ ᱠᱟᱱᱟ᱾ ᱵᱟᱝᱜᱮ, ᱵᱟᱝᱜᱮ᱾ ᱯᱷᱩᱞ ᱵᱨᱮᱠ, ᱦᱮᱸ ᱥᱮ? ᱯᱷᱩᱞ ᱵᱨᱮᱠ ᱢᱟᱱᱮ ᱟᱹᱰᱤ ᱠᱮᱴᱮᱡ ᱢᱮᱴᱮᱡ᱾ क्या हुआ? अरे, hold this bag. ᱠᱚᱲᱟ ᱜᱮ ᱦᱮᱸ? ᱦᱮᱸ᱾ ᱚᱠᱟ ᱥᱮᱫ ᱨᱮ ᱵᱚᱛᱚᱨ? ᱴᱷᱤᱠ᱾ No warranty, no guarantee. ᱚᱠᱟᱨᱮ ᱢᱤᱫᱴᱤᱡ ᱯᱞᱟᱥ ᱢᱤᱫᱴᱤᱡ ᱵᱟᱝ ᱪᱟᱨᱡᱽ ᱞᱮᱱ ᱠᱷᱟᱱ ᱵᱟᱭᱟ? ᱮᱠᱷᱮᱱ ᱡᱟᱝ ᱭᱟ ᱠᱚ ᱥᱟᱨᱮᱡ ᱟᱠᱟᱫᱮᱭᱟ᱾ ᱟᱪᱪᱷᱟ, ᱚᱱᱟ ᱛᱟᱞᱟᱨᱮ ᱵᱚᱸᱜᱟ ᱠᱚ ᱤᱭᱟᱹ ᱵᱚᱱᱟ, ᱚᱱᱟ ᱛᱟᱞᱟᱨᱮ᱾ ᱪᱤᱞᱤ? ᱫᱷᱤᱨᱤ ᱛᱟᱞᱟᱨᱮ᱾ ᱜᱟᱱᱚᱜ ᱜᱮᱭᱟ? ᱵᱟᱭ ᱡᱩᱛᱩᱜᱼᱟ᱾ ᱦᱮᱸ? ᱱᱚᱰᱮ ᱫᱚ ᱵᱚᱱ ᱠᱚᱨᱟᱣᱟ᱾ ᱵᱟᱝ ᱠᱚᱨᱟᱣᱟ᱾ ᱚᱠᱚᱭ ᱠᱚ ᱢᱟᱢᱟᱭᱟ, ᱞᱟᱹᱭ ᱵᱤᱱ, ᱚᱠᱟ ᱨᱮᱵᱚᱱ ᱡᱚᱢᱟ? ᱠᱚᱢ ᱡᱟᱭᱜᱟ ᱞᱟᱹᱜᱤᱫ ᱪᱮᱫ? ᱡᱟᱭᱜᱟ ᱞᱟᱹᱭ ᱢᱮ, ᱡᱟᱭᱜᱟ ᱞᱟᱹᱭ ᱢᱮ᱾ ᱟᱫᱚ ᱠᱩᱢᱟᱹᱧ ᱧᱮᱞᱮ ᱯᱮᱭᱟ᱾ ᱞᱚᱜᱚᱱᱚᱜ ᱢᱮ᱾ ᱫᱮ ᱠᱩᱢᱟᱹᱝ, ᱟᱢ ᱞᱟᱹᱭ ᱢᱮ᱾ ᱞᱚᱜᱚᱱᱚᱜ ᱵᱤᱱ᱾ ᱵᱷᱟᱹᱭ, ᱟᱢ ᱞᱟᱹᱭ ᱢᱮ᱾ ᱚᱠᱟᱨᱮ? ᱚᱠᱟ ᱡᱟᱭᱜᱟ ᱠᱟᱱᱟ? ᱡᱟᱭᱜᱟ ᱧᱩᱛᱩᱢ ᱪᱮᱫ? ᱴᱷᱤᱠ ᱜᱮᱭᱟ ᱵᱚᱭᱦᱟ ᱠᱚ, ᱢᱤᱥᱤ ᱠᱚ, ᱟᱞᱮ ᱱᱤᱛᱚᱜ ᱱᱚᱣᱟ ᱟᱵᱚ ᱜᱷᱩᱴᱞᱩ ᱰᱩᱝᱨᱤ ᱛᱮᱞᱮ ᱥᱮᱴᱮᱨ ᱟᱠᱟᱱᱟ᱾ ᱦᱚᱲ ᱠᱚᱯᱮ ᱧᱮᱞ ᱫᱟᱲᱮᱭᱟᱠᱚ ᱠᱟᱱᱟ᱾ ᱵᱩᱰᱷᱟᱹ ᱜᱚᱲᱚᱢ ᱜᱟᱰᱟ᱾ ᱵᱩᱰᱷᱟᱹ ᱜᱚᱲᱚᱢ ᱜᱟᱰᱟ ᱱᱟᱦᱟᱜ᱾ ᱵᱩᱰᱷᱟᱹ ᱜᱚᱲᱚᱢ ᱚᱱᱟ ᱪᱮᱫ ᱡᱟᱭᱜᱟ? ᱵᱩᱰᱷᱟᱹ ᱜᱚᱲᱚᱢ ᱜᱟᱰᱟ᱾ ᱵᱩᱰᱷᱟᱹ ᱜᱚᱲᱚᱢ ᱜᱟᱰᱟ, ᱱᱚᱣᱟ ᱡᱟᱭᱜᱟ ᱜᱷᱩᱴᱞᱩ ᱰᱩᱝᱨᱤ᱾ ᱜᱷᱩᱴᱞᱩ ᱰᱩᱝᱨᱤ ᱱᱟᱦᱟᱜ, ᱦᱮᱸ ᱥᱮ? ᱢᱟᱥᱮ᱾ ᱠᱟᱹᱡᱩ ᱵᱟᱜᱟᱱ᱾ ᱦᱮᱸ, ᱠᱟᱹᱡᱩ ᱵᱟᱜᱟᱱ᱾ ᱢᱟᱥᱮ ᱜᱚᱢᱠᱮ, ᱟᱹᱵᱤᱱ ᱞᱟᱹᱭ ᱧᱚᱜ ᱵᱤᱱ, ᱪᱮᱫ ᱞᱮᱠᱟ ᱵᱤᱱ ᱵᱩᱡᱷᱟᱹᱣ ᱠᱮᱫᱼᱟ ᱱᱚᱰᱮ ᱦᱮᱡ ᱧᱚᱜ ᱠᱟᱛᱮ? ᱢᱟᱥᱮ ᱦᱤᱡᱩᱜ ᱵᱤᱱ᱾ ᱱᱚᱛᱮ ᱫᱮᱠᱷᱟᱣ ᱧᱚᱜ ᱵᱤᱱ᱾ ᱦᱮᱸ᱾ ᱢᱟ, ᱞᱟᱹᱭ ᱧᱚᱜ ᱵᱤᱱ ᱥᱮ᱾ ᱚᱵᱚᱥᱥᱳᱭ, ᱟᱞᱮ ᱞᱮ ᱦᱮᱡ ᱟᱠᱟᱱᱟ ᱛᱮᱦᱮᱧ ᱫᱚ ᱱᱚᱰᱮ, ᱢᱮᱱᱫᱚ ᱱᱚᱣᱟ ᱵᱚᱪᱷᱚᱨ ᱨᱮ ᱯᱤᱠᱱᱤᱠ᱾ ᱡᱮ ᱜᱷᱩᱴᱩ ᱰᱩᱝᱨᱤ, ᱱᱚᱣᱟ ᱡᱟᱭᱜᱟ ᱧᱩᱛᱩᱢ ᱦᱩᱭᱩᱜ ᱠᱟᱱᱟ ᱜᱷᱩᱴᱩ ᱰᱩᱝᱨᱤ᱾ ᱡᱮ ᱜᱷᱩᱴᱩ ᱰᱩᱝᱨᱤ ᱱᱩᱱᱟᱹᱜ, ᱦᱮᱸ᱾ ᱛᱚᱵᱮ ᱱᱚᱣᱟ ᱫᱚ ᱵᱩᱰᱷᱟᱹ ᱜᱚᱲᱚᱢ ᱜᱟᱰᱟ ᱠᱟᱱᱟ, ᱠᱤᱱᱛᱩ ᱱᱚᱣᱟ ᱫᱚ ᱠᱟᱴᱨᱟᱢᱟ ᱥᱩᱨ ᱢᱮᱱᱟᱜᱼᱟ, ᱚᱱᱟ ᱞᱤᱢᱵᱩ ᱯᱷᱤᱞᱰ ᱱᱚᱣᱟ ᱯᱟᱥᱴᱟ ᱨᱮ ᱢᱮᱱᱟᱜᱼᱟ, ᱚᱱᱟ ᱛᱟᱞᱟ ᱨᱮ ᱢᱮᱱᱟᱜᱼᱟ, ᱱᱚᱣᱟ ᱫᱚ ᱜᱷᱩᱴᱩ ᱰᱩᱝᱨᱤ᱾ ᱛᱟᱨᱯᱚᱨᱮ ᱱᱚᱣᱟ ᱡᱟᱭᱜᱟ ᱨᱮ ᱱᱩᱱᱟᱹᱜ ᱵᱮᱥ ᱯᱞᱮᱥ ᱠᱟᱱᱟ ᱡᱮ ᱟᱵᱚ ᱯᱤᱠᱱᱤᱠ ᱵᱟᱠᱷᱨᱟ ᱠᱚ ᱟᱹᱰᱤ ᱯᱤᱠᱱᱤᱠ ᱵᱟᱠᱷᱨᱟ ᱟᱹᱰᱤ ᱱᱟᱯᱟᱭᱟ ᱠᱚ, ᱡᱮ ᱦᱚᱲ ᱠᱚ ᱟᱵᱚ ᱱᱚᱣᱟ ᱪᱮᱛᱟᱱ ᱨᱮ ᱡᱟᱦᱟᱸ ᱛᱤᱱᱟᱹᱜ ᱵᱚ ᱟᱵᱚ ᱡᱩᱫᱤ ᱨᱟᱹᱥᱠᱟᱹ ᱨᱮᱱᱟᱜ ᱢᱮᱱᱟᱜᱼᱟ, ᱠᱤᱝᱵᱟ ᱠᱩᱥᱤ ᱨᱮᱱᱟᱜ ᱢᱮᱱᱟᱜᱼᱟ, ᱠᱤᱝᱵᱟ ᱤᱱᱡᱚᱭ ᱨᱮᱱᱟᱜ ᱢᱮᱱᱟᱜᱼᱟ, ᱟᱵᱚ ᱦᱮᱡ ᱠᱟᱛᱮ ᱱᱚᱰᱮ ᱦᱮᱡ ᱫᱟᱲᱮᱭᱟᱜᱼᱟ, ᱢᱟᱱᱮ ᱯᱷᱨᱤ ᱛᱮᱜᱮ, ᱪᱮᱫ ᱚᱱᱠᱟ ᱯᱷᱨᱤ ᱛᱮᱜᱮ ᱱᱚᱰᱮ ᱦᱮᱡ ᱠᱟᱛᱮ ᱱᱚᱰᱮ ᱵᱚ ᱟᱵᱚ ᱵᱩᱡᱽ ᱫᱟᱲᱮᱭᱟᱜ ᱠᱟᱱᱟ᱾ ᱮᱱᱠᱷᱟᱱ ᱡᱮ ᱱᱚᱣᱟ ᱫᱚ ᱵᱮᱥᱴ ᱯᱞᱮᱥ ᱠᱟᱱᱟ ᱠᱚᱲᱟ ᱠᱩᱲᱤ ᱠᱚᱣᱟᱜ᱾ ᱡᱩᱫᱤ ᱟᱵᱚ ᱠᱚᱲᱟ ᱠᱩᱲᱤ ᱠᱚᱦᱚᱸ ᱡᱩᱫᱤ ᱚᱱᱠᱟ ᱟᱵᱚ ᱨᱟᱹᱥᱠᱟᱹ ᱨᱮᱜᱮ ᱢᱮᱱᱟᱜ ᱵᱚᱱᱟ, ᱮᱱᱠᱷᱟᱱ ᱦᱮᱡ ᱠᱟᱛᱮ ᱱᱚᱣᱟ ᱡᱟᱭᱜᱟ ᱨᱮ ᱟᱵᱚ ᱵᱚ ᱥᱮᱴᱮᱨᱚᱜ ᱢᱟ ᱟᱨ ᱱᱚᱣᱟ ᱡᱟᱭᱜᱟ ᱨᱮ ᱟᱵᱚ ᱱᱚᱣᱟ ᱡᱟᱭᱜᱟ ᱨᱮ ᱵᱮᱥ ᱵᱚ ᱨᱟᱹᱥᱠᱟᱹᱭ ᱢᱟ, ᱱᱚᱣᱟ ᱨᱟᱹᱥᱠᱟᱹᱭ ᱢᱟ, ᱵᱷᱩᱡᱤ ᱢᱟᱵᱚ ᱟᱨ ᱵᱚ ᱮᱱᱡᱚᱭ ᱢᱟ᱾ ᱡᱚᱢ ᱧᱩᱭᱟ ᱟᱨ ᱵᱚᱱ ᱨᱩᱣᱟᱹᱲᱟ᱾ ᱟᱨ ᱨᱩᱣᱟᱹᱲᱟ ᱵᱚ᱾ ᱱᱤᱭᱟᱹ ᱜᱮ ᱟᱹᱞᱤᱧ ᱥᱮᱱ ᱠᱷᱚᱱ ᱟᱹᱰᱤ ᱟᱪᱪᱷᱟ, ᱴᱷᱤᱠ ᱜᱮᱭᱟ, ᱴᱷᱤᱠ ᱜᱮᱭᱟ, ᱠᱩᱢᱟᱹᱝ ᱢᱟᱹᱭ, ᱱᱤᱭᱟᱹ ᱫᱚ ᱠᱩᱢᱟᱹᱝ ᱢᱟᱹᱭ ᱠᱟᱱ ᱛᱟᱵᱚᱱᱟ, ᱦᱮᱸ ᱥᱮ? ᱴᱷᱤᱠ ᱜᱮᱭᱟ᱾ ᱵᱚᱭᱦᱟ, ᱧᱮᱞᱮᱫ ᱛᱟᱞᱮ ᱯᱮ, ᱱᱚᱣᱟ ᱫᱚ ᱟᱭᱴᱮᱢ ᱠᱟᱱ ᱛᱟᱞᱮᱭᱟ ᱱᱟᱜ᱾ ᱟᱨ ᱦᱟᱹᱠᱩ ᱢᱮᱱᱟᱜ ᱠᱚᱣᱟ, ᱡᱤᱞ ᱢᱮᱱᱟᱜ ᱠᱚᱣᱟ, ᱯᱚᱱᱤᱨ ᱢᱮᱱᱟᱜᱼᱟ, ᱟᱨ ᱛᱟᱨᱯᱚᱨᱮ, ᱦᱮᱸ, ᱟᱨ ᱟᱢᱞᱮᱴ ᱦᱚᱸ ᱢᱮᱱᱟᱜ ᱠᱟᱱᱟ ᱟᱭᱴᱮᱢ᱾ ᱮᱠᱫᱚᱢ ᱵᱟᱝ? ᱦᱮᱸ᱾ ᱩᱱᱠᱩ ᱦᱟᱱᱛᱮ, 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 ᱦᱟᱱᱟ ᱫᱷᱟᱨᱮ᱾ ᱦᱟᱯᱮ ᱥᱮ, ᱟᱞᱟᱝ ᱦᱚᱸ ᱯᱷᱳᱴᱳ ᱠᱚᱭᱟ᱾ ᱟᱨ ᱚᱠᱚᱭᱟᱜ ᱤᱭᱟᱹ ᱢᱮᱱᱟᱜᱼᱟ, ᱡᱚᱛᱚ ᱞᱤᱧ ᱵᱷᱮᱡᱟ ᱟᱯᱮᱭᱟ ᱯᱷᱳᱴᱳ᱾ ᱱᱚᱰᱮ ᱫᱟᱠᱟ ᱛᱟᱯᱮ ᱦᱤᱡᱩᱜ ᱯᱮ, ᱟᱯᱮ ᱯᱮ ᱦᱚᱲ ᱯᱟᱹᱴᱤ᱾ ᱱᱚᱣᱟ ᱢᱟ ᱟᱯᱮᱭᱟᱜ᱾ ᱩᱱᱤᱭᱟᱜ ᱵᱷᱮᱜᱟᱨ ᱜᱮᱭᱟ᱾ ᱱᱚᱣᱟ ᱤᱫᱤ ᱵᱤᱱ᱾ ᱟᱨ ᱩᱛᱩ ᱚᱠᱟᱭᱮᱱᱟ? ᱵᱷᱮᱡᱟ ᱟᱯᱮᱭᱟ᱾